ᱥᱟᱱᱟᱢ ᱠᱚ ᱥᱟᱹᱜᱩᱱ ᱡᱚᱦᱟᱨ ᱥᱟᱱᱛᱟᱞ ᱥᱟᱶᱛᱟ ᱚᱯᱷᱤᱥᱤᱭᱟᱞ ᱭᱩᱴᱩᱵᱽ ᱪᱮᱱᱮᱞ ᱨᱮ᱾ ᱟᱢ ᱜᱮ ᱟᱹᱫᱤᱢ ᱠᱷᱮᱨᱣᱟᱞ ᱦᱚᱯᱚᱱ, ᱱᱟᱦᱟᱜ ᱫᱚ ᱪᱤᱠᱟᱹᱛᱮ ᱦᱤᱲᱤᱧᱮᱫ ᱛᱟᱢ ᱯᱚᱨᱚᱵᱽ, ᱵᱚᱸᱜᱟ ᱵᱩᱨᱩ, ᱫᱤᱱ ᱢᱟᱦᱟ ᱠᱚᱫᱚ? ᱵᱚᱸᱜᱟ ᱵᱩᱨᱩ ᱠᱚᱢ ᱦᱤᱲᱤᱧ ᱪᱟᱵᱟ ᱠᱮᱫ ᱠᱚ᱾ ᱱᱚᱣᱟ ᱵᱷᱤᱰᱤᱭᱳ ᱨᱮᱵᱚ ᱵᱟᱰᱟᱭᱟ ᱠᱷᱮᱨᱣᱟᱞ ᱦᱚᱯᱚᱱ ᱫᱚ ᱯᱟᱨᱟᱵᱽ ᱯᱩᱱᱟᱹᱭ ᱫᱚ ᱚᱠᱟ ᱫᱤᱱ ᱥᱮ ᱚᱠᱟ ᱚᱠᱛᱮ ᱵᱚᱱ ᱢᱟᱱᱟᱣ ᱮᱫᱟ᱾ ᱫᱮᱞᱟ ᱛᱚᱵᱮ ᱵᱚᱱ ᱮᱦᱚᱵ ᱞᱮᱜᱮ᱾ ᱯᱨᱚᱛᱷᱚᱢ ᱨᱮᱵᱚᱱ ᱧᱮᱞᱟ ᱥᱟᱠᱨᱟᱛ ᱯᱚᱨᱚᱵᱽ᱾ ᱥᱟᱠᱨᱟᱛ ᱯᱚᱨᱚᱵᱽ ᱫᱚ ᱵᱟᱝᱞᱟ ᱪᱟᱸᱫᱳ ᱨᱮᱭᱟᱜ ᱯᱩᱥ ᱢᱩᱪᱟᱹᱫ ᱨᱮ ᱥᱟᱠᱨᱟᱛ ᱯᱚᱨᱚᱵᱽ ᱵᱚ ᱢᱟᱱᱟᱣᱟ ᱟᱨ ᱥᱟᱠᱨᱟᱛ ᱛᱟᱭᱚᱢ ᱡᱟᱦᱟᱸ ᱟᱢᱵᱟᱵᱟᱹᱥᱭᱟᱹ ᱯᱟᱲᱟᱜ ᱠᱟᱱᱟ, ᱚᱱᱟᱜᱮ ᱟᱵᱚᱣᱟᱜ ᱥᱮᱨᱢᱟ ᱨᱮᱭᱟᱜ ᱢᱩᱪᱟᱹᱫ ᱫᱚ᱾ ᱚᱱᱟ ᱛᱟᱭᱚᱢ ᱡᱟᱦᱟᱸ ᱪᱟᱸᱫᱳ ᱢᱩᱞᱩᱜᱚᱜᱼᱟ, ᱚᱱᱟ ᱫᱚ ᱟᱵᱚᱣᱟᱜ ᱞᱮᱠᱟᱛᱮ ᱢᱟᱜᱽ ᱵᱚᱸᱜᱟᱭ ᱢᱩᱞᱩᱜᱚᱜᱼᱟ᱾ ᱫᱚᱥᱟᱨ ᱨᱮᱵᱚᱱ ᱧᱮᱞᱟ ᱢᱟᱜᱽ ᱵᱚᱸᱜᱟ᱾ ᱥᱮᱨᱢᱟ ᱨᱮᱭᱟᱜ ᱯᱳᱭᱞᱳ ᱪᱟᱸᱫᱳ ᱢᱟᱜᱽ, ᱚᱱᱟᱛᱮ ᱟᱵᱚ ᱥᱟᱱᱛᱟᱲ ᱥᱟᱶᱛᱟ ᱨᱮᱭᱟᱜ ᱢᱟᱨᱟᱝ ᱵᱚᱸᱜᱟ ᱠᱟᱱᱟ᱾ ᱢᱟᱜᱽ ᱵᱚᱸᱜᱟ ᱨᱮᱭᱟᱜ ᱢᱩᱞᱩᱜ ᱢᱚᱬᱮ ᱢᱟᱦᱟ ᱦᱤᱞᱳᱜ ᱢᱟᱜᱽ ᱵᱚᱱ ᱵᱚᱸᱜᱟᱜᱼᱟ᱾ ᱢᱟᱜᱽ ᱵᱚᱸᱜᱟ ᱠᱟᱛᱮᱫ ᱮᱱᱟ ᱟᱵᱚ ᱥᱟᱱᱛᱟᱲ ᱦᱚᱯᱚᱱ ᱵᱤᱨ ᱵᱩᱨᱩ ᱵᱚ ᱵᱚᱞᱚᱱᱟ ᱟᱨ ᱥᱟᱦᱟᱱ ᱥᱟᱠᱟᱢ ᱫᱟᱹᱛᱟᱹᱱᱤ ᱵᱚ ᱟᱹᱜᱩᱭᱟ᱾ ᱛᱮᱥᱟᱨ ᱨᱮᱵᱚᱱ ᱧᱮᱞᱟ ᱵᱟᱦᱟ ᱵᱚᱸᱜᱟ᱾ ᱯᱷᱟᱹᱜᱩᱱ ᱵᱚᱸᱜᱟ ᱨᱮᱭᱟᱜ ᱢᱩᱞᱩᱜ ᱯᱩᱱ ᱢᱟᱦᱟ ᱨᱮ ᱵᱚᱸᱜᱟ ᱵᱚ ᱩᱢ ᱠᱚᱣᱟ, ᱡᱟᱦᱮᱨ ᱥᱟᱹᱲᱤᱢ ᱵᱚ ᱫᱟᱞᱚᱵᱟ ᱟᱨ ᱥᱮᱸᱫᱽᱨᱟ ᱵᱚ ᱪᱟᱞᱟᱜᱼᱟ ᱟᱨ ᱢᱩᱞᱩᱜ ᱢᱚᱬᱮ ᱢᱟᱦᱟ ᱦᱤᱞᱳᱜ ᱫᱚ ᱵᱟᱦᱟ ᱵᱚᱱ ᱵᱚᱸᱜᱟᱜᱼᱟ᱾ ᱯᱩᱱ ᱨᱮᱵᱚᱱ ᱧᱮᱞᱟ ᱢᱟᱜ ᱢᱚᱬᱮ ᱵᱚᱸᱜᱟ᱾ ᱥᱮᱨᱢᱟ ᱨᱮᱭᱟᱜ ᱢᱚᱬᱮ ᱯᱷᱟᱹᱜᱩᱱ ᱨᱮᱫᱚ ᱵᱟᱦᱟ ᱵᱚᱱ ᱵᱚᱸᱜᱟᱜᱼᱟ᱾ ᱚᱱᱠᱟ ᱜᱮ ᱢᱚᱬᱮ ᱥᱮᱨᱢᱟ ᱢᱩᱪᱟᱹᱫ ᱨᱮ ᱵᱟᱹᱭᱥᱟᱹᱠᱷ ᱵᱩᱨᱩ ᱠᱩᱱᱟᱹᱢᱤ ᱦᱤᱞᱳᱜ ᱫᱚ ᱩᱢ ᱱᱟᱲᱠᱟ ᱠᱟᱛᱮ ᱵᱚ ᱠᱩᱴᱟᱹᱢ ᱰᱟᱝᱨᱤᱜᱼᱟ ᱟᱨ ᱠᱩᱱᱟᱹᱢᱤ ᱦᱤᱞᱳᱜ ᱫᱚ ᱢᱟᱜ ᱢᱚᱬᱮ ᱵᱚ ᱵᱚᱸᱜᱟᱜᱼᱟ᱾ ᱢᱚᱬᱮ ᱨᱮᱵᱚᱱ ᱧᱮᱞᱟ ᱮᱨᱚᱜ ᱵᱚᱸᱜᱟ᱾ ᱪᱟᱹᱛ ᱵᱚᱸᱜᱟ ᱨᱮᱭᱟᱜ ᱢᱩᱞᱩᱜ ᱢᱚᱬᱮ ᱢᱟᱦᱟ ᱦᱤᱞᱳᱜ ᱫᱚ ᱮᱨᱚᱜ ᱵᱚᱸᱜᱟ ᱵᱚ ᱵᱚᱸᱜᱟᱜᱼᱟ ᱟᱨ ᱤᱱᱟᱹ ᱦᱤᱞᱳᱜ ᱠᱷᱚᱱ ᱜᱮ ᱪᱟᱹᱛ ᱵᱚᱸᱜᱟ ᱠᱷᱚᱱ ᱫᱚ ᱮᱨᱚᱜ ᱵᱚ ᱮᱦᱚᱵᱟ᱾ ᱛᱩᱨᱩᱭ ᱨᱮᱵᱚᱱ ᱧᱮᱞᱟ ᱟᱹᱥᱟᱹᱲᱤᱭᱟᱹ ᱵᱚᱸᱜᱟ᱾ ᱟᱹᱥᱟᱹᱲᱤᱭᱟᱹ ᱫᱚ ᱟᱥᱟᱲ ᱵᱚᱸᱜᱟ ᱨᱮᱭᱟᱜ ᱢᱩᱞᱩᱜ ᱢᱚᱬᱮ ᱢᱟᱦᱟ ᱨᱮᱵᱚ ᱵᱚᱸᱜᱟᱜᱼᱟ᱾ ᱤᱱᱟᱹ ᱦᱤᱞᱳᱜ ᱠᱷᱚᱱ ᱫᱚ ᱨᱚᱦᱚᱭ ᱛᱩᱫ ᱠᱟᱹᱢᱤ ᱵᱚ ᱮᱦᱚᱵᱟ᱾ ᱮᱭᱟᱭ ᱨᱮᱵᱚᱱ ᱧᱮᱞᱟ ᱫᱟᱸᱥᱟᱭ᱾ ᱫᱟᱸᱥᱟᱭ ᱫᱚ ᱫᱟᱸᱥᱟᱭ ᱵᱚᱸᱜᱟ ᱨᱮᱭᱟᱜ ᱢᱩᱞᱩᱜ ᱢᱚᱬᱮ ᱢᱟᱦᱟ ᱦᱤᱞᱳᱜ ᱠᱷᱚᱱ ᱫᱟᱸᱥᱟᱭ ᱫᱟᱬᱟᱱ ᱵᱚᱱ ᱮᱦᱚᱵᱟ᱾ ᱤᱨᱟᱹᱞ ᱨᱮᱵᱚᱱ ᱧᱮᱞᱟ ᱥᱚᱦᱨᱟᱭ᱾ ᱥᱚᱦᱨᱟᱭ ᱵᱚᱸᱜᱟ ᱨᱮᱭᱟᱜ ᱢᱩᱞᱩᱜ ᱦᱤᱞᱳᱜ ᱫᱚ ᱜᱚᱲᱟ ᱵᱚᱱ ᱵᱚᱸᱜᱟᱜᱼᱟ ᱟᱨ ᱥᱚᱦᱨᱟᱭ ᱵᱚᱸᱜᱟ ᱨᱮᱭᱟᱜ ᱢᱩᱞᱩᱜ ᱫᱚᱥᱟᱨ ᱦᱤᱞᱳᱜ ᱫᱚ ᱜᱟᱹᱭ ᱟᱲᱟᱜ ᱫᱤᱱ᱾ ᱤᱱᱟᱹ ᱦᱤᱞᱳᱜ ᱫᱚ ᱜᱟᱹᱭ ᱠᱚ ᱪᱩᱢᱟᱹᱲᱟ ᱵᱟᱲᱟ ᱠᱟᱛᱮ ᱠᱷᱩᱱᱴᱟᱹᱣ ᱵᱚ ᱛᱚᱞ ᱠᱚᱣᱟ᱾ ᱟᱨᱮ ᱨᱮᱵᱚᱱ ᱧᱮᱞᱟ ᱡᱟᱱᱛᱟᱲ ᱵᱚᱸᱜᱟ᱾ ᱟᱸᱜᱷᱟᱲ ᱵᱚᱸᱜᱟ ᱨᱮᱭᱟᱜ ᱢᱩᱞᱩᱜ ᱢᱚᱬᱮ ᱢᱟᱦᱟ ᱨᱮ ᱡᱟᱱᱛᱟᱲ ᱵᱚ ᱵᱚᱸᱜᱟᱜᱼᱟ᱾ ᱱᱚᱣᱟ ᱡᱟᱱᱛᱟᱲ ᱵᱚᱸᱜᱟ ᱜᱮ ᱡᱟᱦᱟᱸ ᱡᱟᱦᱟᱸ ᱫᱚ ᱢᱩᱪᱨᱤ ᱠᱚ ᱢᱮᱱᱟ᱾ 10 ᱨᱮᱵᱚᱱ ᱧᱮᱞᱟ ᱠᱟᱨᱟᱢ ᱵᱚᱸᱜᱟ᱾ ᱠᱟᱨᱟᱢ ᱵᱚᱸᱜᱟ ᱫᱚ ᱟᱸᱜᱷᱟᱲ ᱵᱚᱸᱜᱟ ᱨᱮᱭᱟᱜ ᱠᱩᱱᱟᱹᱢᱤ ᱨᱮᱵᱚ ᱵᱚᱸᱜᱟᱜᱼᱟ᱾ ᱠᱟᱨᱟᱢ ᱫᱚ ᱵᱟᱨ ᱞᱮᱠᱟᱱᱟ, ᱢᱤᱫ ᱨᱮ ᱵᱚᱸᱜᱟ ᱠᱟᱨᱟᱢ, ᱵᱟᱨ ᱨᱮ ᱵᱩᱲᱦᱤ ᱠᱟᱨᱟᱢ᱾ ᱵᱩᱲᱦᱤ ᱠᱟᱨᱟᱢ ᱫᱚ ᱡᱟᱦᱟᱸ ᱡᱟᱦᱟᱸ ᱟᱛᱳ ᱨᱮ ᱥᱚᱦᱨᱟᱭ ᱵᱚᱸᱜᱟ ᱠᱩᱱᱟᱹᱢᱤ ᱨᱮ ᱟᱛᱳ ᱦᱚᱲ ᱛᱮᱠᱚ ᱵᱚᱸᱜᱟᱜᱼᱟ᱾